ᱦᱳᱭ᱾ ᱚᱱᱟ ᱫᱩᱲᱩᱵ ᱯᱟᱱᱛᱮ ᱠᱟᱛᱮ ᱵᱟᱠᱚ ᱜᱟᱞᱢᱟᱨᱟᱣ ᱜᱚᱴᱟ ᱞᱮᱠᱷᱟᱱ ᱫᱚ ᱚᱱᱠᱟ ᱜᱮ᱾ ᱦᱟᱹᱱᱤ ᱦᱚᱨᱮ ᱦᱚᱸᱞᱤᱧ ᱞᱟᱹᱭ ᱠᱟᱜ ᱵᱮᱱᱟ ᱞᱟᱦᱟᱛᱮ ᱡᱟᱦᱟᱸ ᱵᱮᱱ ᱨᱮᱠᱚᱨᱰ ᱞᱮᱜᱼᱟ᱾ ᱦᱚᱸ, ᱦᱚᱸ᱾ ᱚᱱᱟ ᱞᱟᱹᱭ ᱠᱟᱜ ᱵᱮᱱᱟ, ᱱᱚᱝᱠᱟ ᱵᱟᱝᱠᱚ ᱢᱤᱫ ᱠᱟᱛᱮ ᱵᱟᱝᱠᱚ ᱜᱟᱞᱢᱟᱨᱟᱣ ᱜᱚᱴᱟᱣ ᱞᱮᱠᱷᱟᱱ ᱫᱚ ᱟᱵᱚᱣᱟᱜ ᱫᱚ ᱡᱟᱭᱡᱩᱜᱽ ᱦᱟᱹᱵᱤᱡ, ᱦᱟᱯᱮᱱ ᱯᱤᱲᱦᱤ ᱦᱟᱹᱵᱤᱡ ᱢᱟᱱᱮ ᱱᱚᱣᱟ ᱫᱟᱹᱵᱤ ᱫᱚ ᱛᱟᱦᱮᱱ ᱜᱮᱭᱟ᱾ ᱪᱮᱫᱟᱜ ᱥᱮ ᱟᱹᱵᱤᱱ ᱦᱚᱸ ᱡᱟᱦᱮᱨ ᱵᱚᱸᱜᱟ ᱦᱚᱲ ᱠᱟᱱᱟ ᱵᱤᱱ, ᱟᱹᱞᱤᱧ ᱦᱚᱸ ᱡᱟᱦᱮᱨ ᱵᱚᱸᱜᱟ ᱦᱚᱲ ᱠᱟᱱᱟᱞᱤᱧ᱾ ᱟᱹᱞᱤᱧ ᱦᱚᱸ ᱦᱟᱺᱰᱤ ᱞᱤᱧ ᱪᱚᱰᱚᱨᱮᱜᱼᱟ, ᱟᱹᱵᱤᱱ ᱦᱚᱸ ᱦᱟᱺᱰᱤ ᱵᱤᱱ ᱪᱚᱰᱚᱨᱮᱜᱼᱟ᱾ ᱮᱱᱠᱷᱟᱱ ᱟᱵᱚᱣᱟᱜ ᱱᱚᱣᱟ ᱡᱮ ᱩᱭᱦᱟᱹᱨ ᱢᱤᱫᱚᱜ ᱠᱟᱱᱟ, ᱟᱫᱚ ᱚᱠᱟ ᱞᱮᱠᱟᱨᱮ ᱱᱚᱣᱟ ᱫᱷᱚᱨᱚᱢ ᱛᱟᱞᱟ ᱨᱮᱵᱚ ᱢᱤᱫᱚᱜᱼᱟ, ᱱᱚᱣᱟ ᱜᱮ ᱠᱟᱹᱴᱤᱡ ᱟᱹᱞᱤᱧ ᱩᱭᱦᱟᱹᱨ ᱞᱤᱧ ᱟᱛᱨᱮ ᱜᱚᱫᱟ᱾ ᱢᱟᱥᱮ ᱟᱹᱵᱤᱱ ᱪᱮᱫ ᱵᱤᱱ ᱞᱟᱹᱭ ᱛᱟᱵᱚᱱᱟ? ᱩᱭᱦᱟᱹᱨ ᱫᱚ ᱢᱤᱫ ᱜᱮᱭᱟ, ᱢᱮᱱᱠᱷᱟᱱ ᱡᱟᱦᱟᱸ ᱫᱷᱚᱨᱚᱢ ᱨᱮᱭᱟᱜ ᱧᱩᱛᱩᱢ, ᱦᱳᱭ, ᱦᱳᱭ᱾ ᱦᱮᱸ ᱥᱮ? ᱦᱳᱭ, ᱦᱳᱭ᱾ ᱟᱵᱚ ᱫᱚ ᱚᱱᱟ ᱧᱩᱛᱩᱢ ᱟᱥᱚᱞ ᱠᱷᱟᱯᱟᱨᱤ ᱫᱚ᱾ ᱟᱨ ᱱᱚᱣᱟ ᱛᱮᱜᱮ ᱟᱵᱚ ᱵᱟᱝᱵᱚᱱ ᱢᱤᱫᱚᱜ ᱠᱟᱱᱟ᱾ ᱦᱮᱸ᱾ ᱤᱭᱟᱹ ᱛᱚ ᱱᱚᱜᱼᱚ ᱱᱟ ᱧᱩᱛᱩᱢ ᱤᱧ ᱫᱚᱞᱤᱧ ᱢᱮᱱᱟ ᱡᱮ ᱵᱟᱝᱵᱚᱱ ᱜᱚᱴᱟ ᱞᱮᱱᱠᱷᱟᱱ ᱢᱤᱫᱴᱟᱝ ᱡᱟᱦᱟᱸᱴᱟᱜ ᱜᱮ ᱵᱟᱝ᱾ ᱦᱳᱭ, ᱦᱳᱭ᱾ ᱢᱤᱫ ᱫᱚ ᱜᱮᱭᱟ᱾ ᱦᱳᱭ, ᱦᱳᱭ᱾ ᱟᱫᱚ ᱟᱹᱞᱤᱧ ᱱᱤᱭᱟᱹ ᱞᱤᱧ ᱢᱮᱱ ᱜᱚᱫᱟ, ᱡᱟᱦᱟᱸ ᱫᱚ ᱡᱟᱦᱟᱸ ᱟᱠᱟᱱ ᱜᱮ, ᱟᱵᱚᱨᱮᱱ ᱜᱚᱢᱠᱮ ᱠᱚ, ᱟᱹᱞᱤᱧ ᱫᱚᱞᱤᱧ ᱢᱮᱱᱟ, ᱥᱟᱹᱨᱤ ᱫᱷᱚᱨᱚᱢ ᱨᱮᱱ ᱡᱟᱦᱟᱸ ᱛᱤᱱᱟᱹᱜ ᱜᱟᱹᱠᱷᱩᱲᱟᱱ ᱜᱚᱢᱠᱮ ᱠᱚ ᱢᱮᱱᱟᱜ ᱟᱠᱟᱫ ᱠᱚ, ᱥᱟᱨᱱᱟ ᱫᱷᱚᱨᱚᱢ ᱨᱮᱱ ᱡᱟᱦᱟᱸ ᱛᱤᱱᱟᱹᱜ ᱜᱮ ᱜᱟᱹᱠᱷᱩᱲᱟᱱ ᱢᱮᱱᱟᱜ ᱟᱠᱟᱫ ᱠᱚ, ᱟᱵᱚ ᱦᱚᱲ ᱦᱚᱯᱚᱱ, ᱟᱵᱚ ᱥᱟᱱᱛᱟᱲ ᱠᱚ, ᱮᱢᱟᱱ ᱛᱮᱢᱟᱱ ᱡᱟᱦᱟᱸ ᱛᱤᱱᱟᱹᱜ ᱜᱮ ᱱᱟᱦᱟᱜ ᱢᱮᱱᱟᱜ ᱟᱠᱟᱫ ᱠᱚᱣᱟ, ᱟᱵᱚ ᱡᱟᱦᱮᱨ ᱵᱚᱸᱜᱟ ᱦᱚᱲ ᱦᱚᱯᱚᱱ ᱢᱮᱱᱟᱜ ᱟᱠᱟᱫ ᱠᱚᱣᱟ᱾ ᱟᱫᱚ ᱡᱚᱛᱚ ᱦᱩᱱᱟᱹᱝ ᱢᱤᱫᱴᱷᱮᱱ ᱫᱩᱲᱩᱵ ᱢᱤᱫ ᱠᱟᱛᱮ ᱵᱚ ᱜᱟᱞᱚᱪ, ᱡᱚᱛᱚ ᱦᱚᱲ ᱵᱚ ᱜᱟᱯᱟᱞ ᱢᱟᱨᱟᱣ, ᱢᱤᱫ ᱜᱟᱸᱰᱚ, ᱢᱤᱫ ᱯᱟᱹᱴᱭᱟᱹ ᱨᱮ ᱟᱵᱚ ᱥᱟᱞᱟ ᱜᱚᱴᱟᱭ, ᱮᱯᱮᱨᱦᱮᱸᱰᱮ ᱵᱟᱝ ᱠᱟᱛᱮ, ᱨᱟᱯᱟᱪᱟᱜ ᱵᱟᱝ ᱠᱟᱛᱮ, ᱡᱮᱢᱚᱱ ᱢᱤᱫᱩᱜ ᱨᱮᱱᱟᱜ ᱩᱭᱦᱟᱹᱨ ᱢᱮᱱᱟᱜ ᱟᱠᱟᱫ ᱠᱟᱱ ᱛᱟᱵᱚᱱ, ᱟᱹᱞᱤᱧᱟᱜ ᱩᱭᱦᱟᱹᱨ ᱫᱚ ᱢᱤᱫᱩᱜ ᱞᱟᱹᱠᱛᱤ ᱢᱮᱱᱟᱜ ᱟᱠᱟᱫᱼᱟ᱾ ᱟᱨ ᱵᱟᱠᱷᱟᱱ ᱫᱚ ᱥᱟᱞᱠᱷᱟᱱ ᱢᱩᱨᱢᱩ ᱞᱮᱠᱟ ᱟᱨᱦᱚᱸ ᱱᱚᱝᱠᱟ ᱠᱚ ᱚᱯᱮᱞᱚᱜ ᱛᱟᱵᱚᱱᱟ᱾ ᱱᱤᱛᱚᱜ ᱢᱟ ᱵᱮᱞ ᱫᱟᱜ ᱠᱚ ᱪᱚᱰᱚᱨᱮᱫ ᱛᱟᱵᱚᱱᱟ ᱦᱟᱺᱰᱤ ᱵᱚᱫᱚᱞ ᱛᱮ, ᱫᱷᱤᱱᱟᱹᱝ ᱟᱨᱦᱚᱸ ᱪᱮᱫ ᱵᱚᱫᱚᱞ ᱛᱮ ᱪᱮᱫ ᱪᱤᱠᱟᱹᱜᱼᱟ? ᱡᱟᱦᱟᱸ ᱞᱤᱧ ᱢᱮᱱ ᱠᱮᱫ, ᱢᱳᱫᱤ ᱥᱚᱨᱠᱟᱨ ᱦᱮᱡ ᱮᱱᱟᱭ, ᱴᱟᱠᱟ ᱯᱩᱭᱥᱟᱹᱭ ᱵᱚᱫᱚᱞ ᱠᱮᱜᱼᱟ, ᱥᱟᱞᱠᱷᱟᱱ ᱢᱩᱨᱢᱩᱭ ᱥᱟᱢᱟᱝ ᱮᱱᱟ, ᱦᱟᱺᱰᱤ ᱪᱚᱰᱚᱨ ᱵᱚᱫᱚᱞ ᱛᱮ ᱵᱮᱞ ᱫᱟᱜ ᱮ ᱵᱚᱸᱜᱟᱭᱟ᱾ ᱟᱨ ᱦᱤᱡᱩᱜ ᱠᱟᱱ ᱵᱤᱫᱟᱹᱞ ᱨᱮ ᱟᱨᱦᱚᱸ ᱱᱚᱝᱠᱟ ᱚᱠᱚᱭ ᱪᱚ ᱦᱟᱸᱜ ᱯᱩᱨᱩᱫᱷᱩᱞᱮ ᱚᱯᱮᱞᱚᱜᱼᱟ, ᱡᱟᱦᱟᱸ ᱫᱚ ᱟᱡᱟᱜ ᱠᱟᱛᱷᱟ ᱦᱚᱸᱵᱚᱱ ᱟᱸᱡᱚᱢᱟ, ᱟᱨ ᱫᱷᱤᱱᱟᱹᱝ ᱪᱮᱫ ᱠᱚᱪᱚ ᱱᱟᱦᱟᱜ ᱵᱚᱫᱚᱞᱮ ᱢᱮᱛᱟ ᱵᱚᱱᱟ᱾ ᱟᱫᱚ ᱯᱟᱹᱛᱭᱟᱹᱜ ᱦᱩᱭᱩᱜᱼᱟ, ᱪᱮᱫᱟᱜ ᱥᱮ ᱱᱤᱛᱚᱜ ᱠᱷᱚᱱ ᱵᱚᱫᱚᱞ ᱢᱟ ᱪᱟᱞᱟᱣ ᱤᱫᱤᱜ ᱠᱟᱱ ᱛᱟᱵᱚᱱᱟ᱾ ᱟᱫᱚ ᱱᱚᱣᱟ ᱜᱮᱞᱤᱧ ᱢᱮᱱᱟ, ᱦᱩᱱᱟᱹᱝ ᱪᱮᱫ ᱞᱮᱠᱟ ᱨᱮ ᱦᱩᱱᱟᱹᱝ ᱢᱤᱫ ᱴᱷᱮᱱ ᱵᱚ ᱫᱩᱲᱩᱵ ᱢᱤᱫ ᱞᱮᱱᱠᱷᱟᱱ ᱫᱚ ᱵᱟᱝ ᱨᱟᱯᱟᱪᱟᱜ ᱠᱟᱛᱮ, ᱟᱨ ᱢᱤᱫ ᱢᱚᱱᱮ ᱢᱤᱫ ᱩᱭᱦᱟᱹᱨ ᱠᱟᱛᱮ, ᱢᱤᱫ ᱰᱟᱦᱟᱨ ᱯᱟᱸᱡᱟ ᱠᱟᱛᱮ ᱢᱤᱫᱴᱟᱝ ᱫᱷᱚᱨᱚᱢ ᱨᱮᱵᱚ ᱛᱟᱦᱮᱸ ᱩᱨᱤ ᱞᱮᱱᱠᱷᱟᱱ ᱜᱮ ᱟᱹᱰᱤ ᱜᱮ ᱱᱟᱯᱟᱭᱚᱜᱼᱟ᱾ ᱟᱹᱞᱤᱧ ᱢᱟᱞᱤᱧ ᱢᱮᱱᱟ᱾ ᱟᱫᱚ ᱢᱟ ᱟᱹᱵᱤᱱ ᱪᱮᱫ ᱵᱤᱱ ᱢᱮᱱᱮᱫᱼᱟ ᱱᱚᱣᱟ ᱠᱟᱛᱷᱟ? ᱟᱞᱟᱝ ᱦᱚᱸ, ᱟᱞᱟᱝᱟᱜ ᱠᱟᱛᱷᱟ ᱛᱮᱦᱚᱸ ᱫᱤᱥᱚᱢ ᱦᱚᱲ ᱵᱟᱝ ᱠᱚ ᱪᱟᱞᱟᱜᱼᱟ ᱪᱮ ᱟᱞᱟᱝ ᱜᱮ, ᱟᱹᱵᱤᱱ ᱜᱮ ᱥᱟᱹᱨᱤ ᱫᱷᱚᱨᱢᱚ ᱨᱤᱱᱤᱡ ᱢᱟᱨᱟᱝ ᱦᱚᱲ ᱠᱟᱱᱟ ᱵᱤᱱ ᱪᱮ ᱟᱹᱞᱤᱧ ᱥᱟᱨᱱᱟ ᱫᱷᱚᱨᱢᱚ ᱨᱤᱱᱤᱡ ᱢᱟᱨᱟᱝ ᱯᱩᱨᱩᱫᱷᱩᱞ ᱠᱟᱱᱟᱞᱤᱧ, ᱚᱱᱠᱟᱱ ᱠᱟᱛᱷᱟ ᱢᱟ ᱵᱟᱝᱟ᱾ ᱟᱵᱚ ᱡᱚᱠᱷᱚᱱ ᱱᱟᱯᱟᱭ ᱵᱚ ᱩᱭᱦᱟᱹᱨ ᱟᱠᱟᱜᱼᱟ, ᱮᱱᱠᱷᱟᱱ ᱡᱚᱛᱚ ᱦᱚᱲ ᱚᱱᱟ ᱱᱟᱯᱟᱭ ᱩᱭᱦᱟᱹᱨ ᱫᱚᱨᱠᱟᱨ ᱠᱟᱱᱟ᱾ ᱡᱟᱦᱳ ᱟᱞᱟᱝᱟᱜ ᱠᱟᱛᱷᱟ ᱵᱟᱝ ᱥᱟᱹᱨᱤᱜ ᱨᱮᱦᱚᱸ, ᱮᱱᱠᱷᱟᱱ ᱡᱟᱦᱟᱸ ᱱᱟᱯᱟᱭᱟᱜ ᱠᱟᱛᱷᱟ ᱚᱱᱟ ᱜᱮᱵᱚ ᱥᱟᱵ ᱨᱟᱠᱟᱵ ᱠᱷᱟᱱ ᱢᱟ ᱟᱹᱰᱤ ᱱᱟᱯᱟᱭᱚᱜᱼᱟ ᱦᱩᱱᱟᱹᱝ᱾ ᱦᱮᱸ, ᱟᱫᱚ ᱟᱹᱞᱤᱧᱟᱜ ᱢᱮᱱ ᱨᱮᱱᱟᱜ ᱫᱚ ᱱᱤᱭᱟᱹ ᱜᱮ ᱡᱮ ᱟᱵᱚ ᱫᱚ ᱱᱤᱛᱚᱜ ᱦᱟᱹᱵᱤᱡ ᱪᱮᱫ ᱵᱚᱱ ᱢᱟᱱᱟᱣ ᱵᱟᱛᱟᱣ ᱟᱹᱜᱩᱭᱮᱫᱟ, ᱦᱮᱸ ᱥᱮ? ᱡᱟᱦᱟᱸ ᱫᱚ ᱯᱟᱹᱦᱤᱞ ᱵᱤᱫᱟᱹᱞ ᱠᱷᱚᱱ ᱠᱚᱨᱟᱣ ᱟᱹᱜᱩ ᱦᱩᱭ ᱠᱟᱱᱟ ᱥᱮ ᱧᱮᱞ ᱠᱟᱛᱮ ᱵᱟᱲᱟᱭ ᱦᱮᱡ ᱟᱠᱟᱱᱟ, ᱚᱱᱟ ᱠᱚᱜᱮ ᱵᱚᱱ ᱢᱟᱱᱟᱣ ᱵᱟᱛᱟᱣ ᱮᱫᱟ᱾ ᱦᱳᱭ᱾ ᱟᱨ ᱚᱱᱟ ᱢᱟᱨᱮᱱᱟᱜ ᱱᱤᱭᱚᱢ ᱠᱚ, ᱟᱹᱨᱤᱪᱟᱹᱞᱤ ᱠᱚ ᱢᱟᱱᱟᱣ ᱵᱟᱛᱟᱣ ᱜᱮ ᱟᱵᱚ ᱥᱟᱱᱛᱟᱲ ᱦᱚᱲ ᱫᱚ, ᱵᱟᱹᱠᱤ ᱫᱤᱠᱩ ᱠᱚᱫᱚ, ᱪᱷᱟᱹᱛᱤᱠ ᱠᱚᱫᱚ ᱚᱱᱠᱟ ᱢᱟᱱᱟᱣ ᱵᱟᱛᱟᱣ ᱨᱮᱫᱚ ᱵᱟᱹᱱᱩᱜ ᱠᱚᱜᱮᱭᱟ᱾ ᱢᱮᱱᱠᱷᱟᱱ ᱟᱵᱚ ᱪᱤᱠᱟᱹᱭᱮᱫᱟ ᱵᱚᱱ, ᱢᱟᱱᱮ ᱢᱟᱨᱮ ᱪᱮᱫ ᱠᱟᱱᱟ ᱵᱟᱝ ᱠᱟᱱᱟ, ᱯᱨᱟᱭ ᱦᱚᱲ ᱜᱮ ᱚᱠᱚᱭ ᱠᱚᱫᱚ ᱵᱟᱲᱟᱭᱟᱵᱚᱱ, ᱚᱠᱚᱭ ᱠᱚᱫᱚ ᱵᱟᱝ ᱵᱚᱱ ᱵᱟᱲᱟᱭᱟ᱾ ᱟᱫᱚ ᱡᱟᱦᱟᱸᱭ ᱵᱟᱲᱟᱭᱟᱠᱚ ᱥᱮ ᱩᱱᱠᱩ ᱜᱮ ᱱᱟᱦᱟᱜ ᱱᱤᱛᱚᱜ ᱢᱟᱱᱮ ᱩᱱᱟᱹᱜ ᱠᱟᱛᱷᱟ ᱫᱚ ᱵᱟᱝ ᱠᱚ ᱨᱚᱲ ᱮᱫᱟ᱾ ᱡᱟᱦᱟᱸᱭ ᱵᱟᱝ ᱠᱚ ᱵᱟᱲᱟᱭᱟ ᱚᱱᱠᱟᱱ ᱦᱚᱲ ᱜᱮ ᱵᱮᱥᱤ ᱥᱳᱥᱟᱞ ᱢᱤᱰᱤᱭᱟ ᱨᱮ ᱠᱟᱛᱷᱟ ᱠᱚ ᱨᱚᱲ ᱮᱫᱟ᱾ ᱡᱟᱦᱟᱱᱟᱜ ᱜᱮᱠᱚ ᱨᱚᱲ ᱜᱤᱰᱤ ᱠᱟᱜ ᱠᱟᱱᱟ᱾ ᱦᱳᱭ, ᱦᱳᱭ᱾ ᱧᱮᱞ ᱨᱮᱱᱟᱜ ᱵᱟᱝ ᱠᱚ ᱨᱤᱠᱟᱹᱭᱮᱫᱟ ᱡᱮ ᱥᱟᱹᱨᱤ ᱫᱚ ᱪᱮᱫ ᱠᱟᱱᱟ ᱢᱮᱱᱛᱮ᱾ ᱦᱳᱭ, ᱦᱳᱭ᱾ ᱱᱚᱣᱟ ᱟᱸᱡᱚᱢ ᱠᱟᱛᱷᱟ ᱛᱮ, ᱢᱟᱱᱮ ᱢᱤᱫ ᱦᱚᱲᱮ ᱞᱟᱹᱭ ᱠᱟᱫᱮᱭᱟ, ᱚᱱᱟᱜᱮ ᱟᱸᱡᱚᱢ ᱠᱟᱜᱼᱟᱭ, ᱚᱱᱟᱜᱮ ᱩᱱᱤ ᱫᱚ ᱥᱟᱹᱨᱤ ᱢᱮᱱᱛᱮᱜᱮ ᱮᱠᱫᱚᱢ ᱜᱚᱴᱟ ᱩᱛᱟᱹᱨ ᱟᱠᱟᱜᱼᱟ᱾ ᱚᱱᱟ ᱩᱱᱤ ᱵᱟᱭ ᱥᱟᱨᱪ ᱠᱟᱫᱟ ᱡᱮ ᱡᱟᱦᱟᱸᱭ ᱞᱟᱹᱭ ᱠᱮᱫᱟ ᱱᱚᱣᱟ ᱠᱟᱛᱷᱟ ᱫᱚ ᱥᱟᱹᱨᱤ ᱠᱟᱱᱟ ᱥᱮ ᱱᱩᱭ ᱫᱚ ᱡᱟᱦᱟᱱᱟᱜ ᱮᱴᱟᱜ ᱠᱤᱪᱷᱩ ᱢᱚᱱᱛᱚᱵᱵᱚ ᱠᱟᱛᱮ ᱱᱚᱣᱟ ᱠᱟᱛᱷᱟ ᱫᱚᱭ ᱞᱟᱹᱭ ᱠᱮᱫᱟ᱾ ᱦᱳᱭ, ᱵᱟᱭ ᱥᱟᱨᱪ ᱧᱮᱞ ᱠᱟᱫᱟ᱾ ᱟᱫᱚ ᱡᱩᱫᱤ ᱚᱱᱠᱟ ᱵᱟᱝᱠᱚ ᱥᱟᱨᱪ ᱮᱫᱼᱟ, ᱡᱟᱦᱟᱸ ᱟᱸᱡᱚᱢ ᱠᱟᱛᱷᱟ ᱚᱱᱟ ᱛᱮᱜᱮ ᱠᱚ ᱜᱚᱴᱟ ᱩᱛᱟᱹᱨ ᱮᱫᱟ, ᱱᱚᱣᱟ ᱜᱮ ᱠᱟᱱᱟ, ᱚᱱᱟ ᱜᱮ ᱠᱟᱱᱟ᱾ ᱟᱫᱚ ᱦᱚᱸᱜᱼᱚ ᱱᱚᱣᱟ ᱠᱚ ᱵᱮᱯᱟᱨ ᱛᱮᱜᱮ ᱟᱫᱚ ᱱᱚᱝᱠᱟ ᱠᱷᱟᱹᱛᱤᱨ ᱫᱚ ᱵᱟᱝ ᱵᱟᱲᱟᱭ ᱦᱚᱲ ᱠᱚᱜᱮ ᱵᱟᱹᱲᱛᱤ ᱠᱟᱛᱷᱟ ᱠᱚ ᱨᱚᱲ ᱮᱫᱟ, ᱚᱱᱟ ᱦᱚᱸ ᱵᱟᱹᱲᱤᱡ ᱥᱮᱫ ᱜᱮᱠᱚ ᱤᱫᱤᱭᱮᱫᱟ᱾ ᱦᱳᱭ, ᱦᱳᱭ᱾ ᱵᱷᱟᱹᱞᱤ ᱥᱮᱫ ᱫᱚ ᱵᱟᱝ, ᱵᱟᱝ ᱥᱮᱫ ᱫᱚ ᱵᱟᱝ ᱜᱮ᱾ ᱟᱨ ᱵᱮᱯᱟᱨ ᱦᱩᱭᱩᱜ ᱠᱟᱱᱟ, ᱟᱵᱚ ᱫᱚ ᱱᱤᱭᱟᱹ ᱜᱮᱵᱚᱱ ᱢᱟᱱᱟᱣ ᱵᱟᱛᱟᱣᱟ, ᱡᱟᱦᱟᱸ ᱫᱚ ᱡᱩᱢᱤᱫ ᱨᱮᱱᱟᱜ ᱢᱮᱱᱟᱜ ᱠᱷᱟᱱ᱾ ᱦᱳᱭ, ᱦᱳᱭ᱾ ᱱᱤᱭᱟᱹ ᱢᱟᱱᱟᱣ ᱵᱟᱛᱟᱣᱟ, ᱡᱟᱦᱟᱸ ᱫᱚ ᱯᱟᱹᱦᱤᱞ ᱠᱷᱚᱱᱟᱜ ᱱᱤᱭᱚᱢ ᱠᱚ ᱦᱮᱡ ᱟᱹᱜᱩ ᱟᱠᱟᱱ᱾ ᱚᱱᱟ ᱫᱚ ᱪᱤᱠᱟᱹᱛᱮ ᱟᱵᱚ ᱵᱚᱱ ᱵᱟᱲᱟᱭᱟ ᱯᱟᱹᱦᱤᱞ ᱪᱮᱫ ᱛᱟᱦᱮᱸ ᱠᱟᱱᱟ ᱵᱟᱝ ᱛᱟᱦᱮᱸ ᱠᱟᱱᱟ, ᱦᱮᱸ ᱥᱮ? ᱚᱱᱟ ᱞᱟᱹᱜᱤᱫ ᱦᱚᱭᱛᱳ ᱵᱮᱥᱤ ᱫᱤᱱ ᱵᱟᱝ ᱠᱟᱱ ᱨᱮᱦᱚᱸ, ᱦᱚᱭᱛᱳ ᱱᱮᱛᱟᱨ ᱫᱤᱱ ᱜᱮ ᱦᱚᱭᱛᱳ ᱠᱚ ᱱᱚᱣᱟ ᱠᱷᱚᱵᱚᱨ ᱠᱚ ᱢᱟᱱᱮ ᱵᱮᱱᱟᱣ ᱵᱟᱲᱟ ᱟᱠᱟᱫᱼᱟ ᱥᱳᱥᱟᱞ ᱢᱤᱰᱤᱭᱟ ᱨᱮ, ᱡᱮ ᱯᱟᱹᱦᱤᱞ ᱪᱮᱫ ᱛᱟᱦᱮᱸ ᱠᱟᱱᱟ ᱫᱷᱚᱨᱚᱢ ᱥᱮ ᱪᱮᱫ ᱞᱮᱠᱟ ᱪᱮᱫ ᱠᱚ ᱪᱤᱠᱟᱹ ᱦᱩᱭ ᱞᱮᱱᱟ, ᱚᱱᱟ ᱠᱚᱨᱮᱱᱟᱜ ᱵᱮᱯᱟᱨ ᱛᱮ ᱚᱵᱚᱥᱥᱳᱭ ᱥᱳᱥᱟᱞ ᱢᱤᱰᱤᱭᱟ ᱨᱮ ᱧᱟᱢᱚᱜᱼᱟ᱾ ᱟᱫᱚ ᱟᱹᱵᱤᱱ ᱦᱚᱸ ᱛᱤᱱᱟᱹᱜ ᱜᱟᱱ ᱵᱤᱱ ᱵᱟᱰᱟᱭᱟ ᱥᱮ ᱵᱟᱝ ᱵᱤᱱ ᱵᱟᱰᱟᱭᱟ, ᱦᱮᱸ ᱥᱮ? ᱦᱳᱭ, ᱦᱳᱭ᱾ ᱱᱚᱜᱼᱚᱭ ᱡᱮᱢᱚᱱ ᱱᱤᱛᱚᱜ ᱱᱚᱣᱟ ᱠᱟᱛᱷᱟ ᱠᱚᱦᱚᱸ ᱨᱟᱠᱟᱵ ᱟᱠᱟᱱᱟ ᱡᱮ ᱥᱟᱨᱱᱟ ᱫᱷᱚᱨᱚᱢ ᱫᱚ ᱵᱤᱫᱟᱹᱞ ᱠᱷᱚᱱᱟᱜ ᱜᱮ ᱦᱮᱡ ᱟᱹᱜᱩ ᱟᱠᱟᱱᱟ᱾ ᱚᱱᱟ ᱫᱚ ᱟᱯᱮ ᱯᱮ ᱞᱟᱹᱭᱟ ᱱᱟᱦᱟᱜ, ᱟᱯᱮ ᱡᱮᱨᱚᱠᱚᱢ ᱵᱟᱲᱟᱭᱟ, ᱚᱱᱟ ᱠᱷᱟᱹᱛᱤᱨ ᱜᱮᱛᱚ ᱥᱟᱯᱳᱨᱴ ᱫᱚᱯᱮ, ᱦᱮᱸ ᱥᱮ? ᱦᱳᱭ, ᱦᱳᱭ᱾ ᱚᱱᱟ ᱯᱮ ᱞᱟᱹᱭᱟ ᱥᱟᱨᱱᱟ ᱫᱷᱚᱨᱚᱢ ᱫᱚ ᱯᱟᱹᱦᱤᱞ ᱵᱤᱫᱟᱹᱞ ᱠᱷᱚᱱᱟᱜ ᱠᱟᱱᱟ᱾ ᱟᱨ ᱟᱞᱮ ᱞᱮ ᱞᱟᱹᱭᱟ ᱥᱟᱹᱨᱤ ᱫᱷᱚᱨᱚᱢ ᱠᱟᱱᱟ ᱟᱹᱫᱤ ᱵᱤᱫᱟᱹᱞ ᱠᱷᱚᱱᱟᱜ᱾ ᱢᱟᱱᱮ ᱠᱷᱚᱱ ᱡᱟᱱᱟᱢ ᱠᱟᱱ, ᱢᱟᱱᱮ ᱚᱱᱟ ᱯᱨᱤᱛᱷᱤᱵᱤ ᱥᱨᱤᱥᱴᱤ ᱟᱠᱟᱱ ᱥᱮ ᱱᱩᱭ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱥᱨᱤᱥᱴᱤ ᱟᱠᱟᱱ ᱩᱱ ᱠᱷᱚᱱ ᱠᱟᱱᱟ, ᱦᱮᱸ ᱥᱮ? ᱦᱳᱭ, ᱦᱳᱭ, ᱦᱳᱭ᱾ ᱦᱩᱭᱩᱜ ᱠᱟᱱᱟ, ᱱᱚᱜᱼᱚᱭ ᱡᱮ ᱟᱯᱮ ᱦᱚᱸᱯᱮ ᱞᱟᱹᱭᱟ ᱥᱟᱨᱱᱟ ᱠᱟᱱᱟ, ᱟᱞᱮ ᱦᱚᱸᱞᱮ ᱞᱟᱹᱭᱟ ᱥᱟᱹᱨᱤᱭᱟᱜ ᱠᱟᱱᱟ᱾ ᱦᱳᱭ, ᱦᱳᱭ᱾ ᱥᱟᱹᱨᱤ ᱫᱚ ᱚᱠᱟᱴᱟᱜ ᱠᱟᱱᱟ ᱯᱟᱹᱦᱤᱞ ᱠᱷᱚᱱᱟᱜ? ᱱᱚᱣᱟ ᱯᱟᱸᱡᱟ ᱨᱮᱫᱚ ᱚᱠᱚᱭ ᱦᱚᱸ ᱟᱹᱣᱨᱤ ᱵᱚᱱ ᱞᱟᱦᱟᱜᱼᱟ᱾ ᱟᱨ ᱞᱟᱦᱟᱜ ᱟᱵᱚᱱ ᱪᱤᱠᱟᱹᱛᱮ? ᱵᱟᱱᱟ ᱦᱚᱲ ᱢᱤᱫᱚᱜ ᱟᱵᱚᱱ, ᱛᱚᱵᱮ ᱛᱚᱵᱚᱱ ᱞᱟᱦᱟᱜᱼᱟ᱾ ᱦᱳᱭ, ᱛᱮᱦᱮᱧ ᱦᱚᱸ ᱵᱤᱱ ᱢᱮᱱᱟ, ᱵᱟᱝᱟ, ᱤᱧᱟᱹᱜ ᱫᱚ ᱥᱟᱹᱨᱤ ᱜᱮ, ᱟᱹᱰᱤ ᱢᱟᱱᱮ ᱥᱮᱫᱟᱭ ᱠᱷᱚᱱ ᱥᱟᱹᱨᱤ ᱜᱮ ᱦᱮᱡ ᱟᱠᱟᱱᱟ᱾ ᱤᱧ ᱦᱚᱧ ᱢᱮᱱᱟ ᱥᱟᱨᱱᱟ ᱜᱮ, ᱥᱟᱨᱱᱟ ᱜᱮ᱾ ᱮᱱᱠᱷᱟᱱ ᱟᱵᱚ ᱛᱟᱞᱟᱨᱮ ᱱᱚᱣᱟ ᱨᱟᱯᱟᱪᱟᱜ ᱪᱟᱞᱟᱜᱼᱟ᱾ ᱟᱹᱞᱤᱧ ᱫᱚ ᱵᱟᱹᱞᱤᱧ ᱢᱮᱱᱮᱫᱼᱟ ᱡᱮ ᱥᱟᱹᱨᱤ ᱨᱮᱵᱚ ᱪᱟᱞᱟᱜᱼᱟ ᱪᱮ ᱥᱟᱨᱱᱟ, ᱟᱫᱚ ᱚᱱᱟ ᱫᱚ ᱵᱟᱹᱞᱤᱧ ᱢᱮᱱᱟ᱾ ᱟᱵᱚ ᱫᱚ, ᱟᱹᱞᱤᱧ ᱫᱚᱞᱤᱧ ᱢᱮᱱᱟ ᱟᱹᱵᱤᱱ ᱦᱚᱸ ᱦᱤᱡᱩᱜ ᱵᱤᱱ, ᱟᱹᱞᱤᱧ ᱦᱚᱸᱞᱤᱧ ᱪᱟᱞᱟᱜᱼᱟ᱾ ᱟᱫᱚ ᱱᱚᱝᱠᱟ ᱜᱮ ᱡᱚᱛᱚ ᱜᱚᱢᱠᱮ ᱠᱚ ᱦᱩᱱᱟᱹᱝ ᱟᱵᱚ ᱴᱷᱮᱱ ᱢᱤᱫᱴᱷᱮᱱ ᱱᱚᱝᱠᱟ ᱠᱚ ᱫᱩᱲᱩᱵ ᱢᱤᱫᱚᱜᱼᱟ ᱟᱨ ᱡᱟᱦᱟᱱᱟᱜ ᱢᱤᱫᱴᱟᱝ ᱠᱚ ᱥᱟᱞᱟ ᱜᱚᱴᱟ ᱟᱵᱚᱱ, ᱱᱚᱣᱟ ᱜᱮ ᱟᱹᱰᱤ ᱱᱟᱯᱟᱭᱚᱜᱼᱟ᱾ ᱵᱟᱠᱷᱟᱱ ᱨᱟᱯᱟᱪᱟᱜ ᱨᱮᱜᱮ ᱵᱚ ᱛᱟᱦᱮᱱᱟ᱾ ᱛᱮᱦᱮᱧ ᱢᱟ ᱥᱟᱨᱱᱟ ᱨᱮᱱᱟᱜ ᱱᱟᱦᱟᱜ ᱟᱞᱟᱝ ᱛᱟᱞᱟᱨᱮ ᱮᱯᱮᱨᱦᱮᱸᱰᱮ ᱢᱮᱱᱟᱜᱼᱟ, ᱤᱧ ᱥᱟᱨᱱᱟ, ᱟᱹᱵᱤᱱ ᱥᱟᱹᱨᱤ᱾ ᱟᱵᱚ ᱨᱮ ᱵᱷᱤᱱᱟᱹ ᱵᱷᱤᱱᱟᱹ ᱫᱷᱚᱨᱚᱢ ᱢᱮᱱᱟᱜᱼᱟ, ᱮᱱᱠᱷᱟᱱ ᱨᱟᱯᱟᱪᱟᱜ ᱢᱮᱱᱟᱜ ᱟᱠᱟᱫ ᱜᱮᱭᱟ᱾ ᱮᱱᱠᱷᱟᱱ ᱛᱮᱦᱮᱧ ᱜᱮᱥᱮ ᱟᱞᱟᱝ ᱞᱟᱝ ᱨᱚᱯᱚᱲ ᱠᱟᱱᱟ ᱱᱟᱦᱟᱜ᱾ ᱟᱹᱞᱤᱧᱟᱜ ᱠᱟᱛᱷᱟ ᱨᱮ ᱟᱹᱵᱤᱱ ᱵᱤᱱ ᱥᱟᱨᱦᱟᱣᱟᱜ ᱠᱟᱱᱟ, ᱟᱹᱵᱤᱱᱟᱜ ᱠᱟᱛᱷᱟ ᱨᱮᱞᱤᱧ ᱥᱟᱨᱦᱟᱣᱟᱜ ᱠᱟᱱᱟ᱾ ᱪᱮᱫᱟᱜ ᱥᱮ ᱥᱟᱨᱱᱟ ᱵᱷᱤᱛᱤᱨ ᱨᱮ ᱟᱞᱮ ᱮᱴᱠᱮᱴᱚᱬᱮ ᱢᱮᱱᱟᱜᱼᱟ, ᱟᱞᱮ ᱦᱟᱺᱰᱤ ᱞᱮ ᱪᱚᱰᱚᱨᱮᱜᱼᱟ, ᱟᱨᱦᱚᱸ ᱛᱤᱱᱟᱹᱜ ᱜᱟᱱ ᱢᱮᱱᱟᱜ ᱟᱠᱟᱫ ᱠᱚᱣᱟ, ᱵᱮᱨᱮᱞ ᱫᱟᱜ ᱪᱚᱰᱚᱨ ᱠᱚ ᱢᱮᱱᱟᱜ ᱟᱠᱟᱫ ᱠᱚᱣᱟ᱾ ᱢᱮᱱᱠᱷᱟᱱ ᱥᱟᱨᱱᱟ ᱛᱟᱞᱟ ᱨᱮᱦᱚᱸ ᱟᱞᱮ ᱮᱯᱮᱨᱦᱮᱸᱰᱮ ᱢᱮᱱᱟᱜᱼᱟ᱾ ᱮᱱᱠᱷᱟᱱ ᱚᱱᱟ ᱢᱮᱱᱛᱮ ᱥᱟᱨᱱᱟ ᱡᱩᱫᱤ ᱯᱮ ᱨᱳᱦᱤᱛ ᱮᱭᱟ ᱥᱟᱞᱠᱷᱟᱱ ᱢᱩᱨᱢᱩ, ᱚᱱᱟ ᱥᱟᱶᱛᱮ ᱟᱞᱮ ᱦᱚᱸ ᱨᱳᱦᱤᱛ ᱞᱮ ᱡᱚᱢᱮᱜᱼᱟ, ᱮᱜᱮᱨ ᱞᱮ ᱡᱚᱢᱮᱜᱼᱟ, ᱡᱮ ᱟᱞᱮ ᱦᱚᱸ ᱚᱱᱟ ᱫᱷᱚᱨᱚᱢ ᱨᱮᱱ ᱠᱟᱱᱟᱞᱮ, ᱟᱞᱮ ᱢᱟ ᱵᱮᱨᱮᱞ ᱫᱟᱜ ᱵᱟᱝ ᱠᱟᱱᱟᱞᱮ, ᱦᱟᱺᱰᱤ ᱞᱮ ᱪᱚᱰᱚᱨᱮᱜᱼᱟ᱾ ᱢᱮᱱᱠᱷᱟᱱ ᱟᱯᱮ ᱦᱚᱸ ᱦᱟᱺᱰᱤ, ᱟᱞᱮ ᱦᱚᱸ ᱦᱟᱺᱰᱤ, ᱮᱱᱠᱷᱟᱱ ᱚᱱᱟ ᱛᱟᱞᱟᱛᱮ ᱟᱵᱚᱣᱟᱜ ᱥᱚᱢᱟᱱ ᱩᱭᱦᱟᱹᱨ ᱛᱟᱵᱚᱱ ᱢᱤᱫᱚᱜ ᱠᱟᱱᱟ᱾ ᱟᱫᱚ ᱱᱚᱣᱟ ᱩᱭᱦᱟᱹᱨ ᱢᱤᱫ ᱛᱟᱞᱟᱛᱮ, ᱵᱚᱸᱜᱟ ᱵᱩᱨᱩ ᱢᱤᱫ ᱛᱟᱞᱟᱛᱮ ᱟᱵᱚ ᱪᱮᱫ ᱞᱮᱠᱟ ᱨᱮᱵᱚᱱ ᱢᱤᱫᱚᱜᱼᱟ ᱫᱷᱚᱨᱚᱢ ᱛᱟᱞᱟᱨᱮ, ᱚᱱᱟᱜᱮ ᱟᱹᱞᱤᱧ ᱞᱤᱧ ᱩᱭᱦᱟᱹᱨᱮᱜᱼᱟ᱾ ᱟᱹᱞᱤᱧ ᱵᱟᱹᱞᱤᱧ ᱢᱮᱱᱮᱜᱼᱟ ᱥᱟᱨᱱᱟ ᱨᱮ ᱫᱮᱞᱟ ᱦᱮᱡ ᱢᱮᱥᱟᱜ ᱵᱤᱱ, ᱟᱹᱵᱤᱱ ᱥᱟᱹᱨᱤ ᱨᱮᱞᱤᱧ ᱥᱮᱱ ᱢᱮᱥᱟᱜᱼᱟ, ᱚᱱᱠᱟᱱ ᱠᱟᱛᱷᱟ ᱫᱚ ᱵᱟᱹᱞᱤᱧ ᱢᱮᱱᱮᱜᱼᱟ᱾ ᱡᱮ ᱟᱵᱚᱨᱮᱱ ᱜᱚᱢᱠᱮ ᱠᱚ ᱦᱩᱱᱟᱹᱝ ᱢᱤᱫᱴᱷᱮᱱ ᱠᱚ ᱫᱩᱲᱩᱵ ᱢᱤᱫ ᱞᱮᱱᱠᱷᱟᱱ, ᱡᱚᱛᱚ ᱠᱟᱛᱷᱟ ᱠᱚ ᱥᱟᱵ ᱜᱩᱞᱟᱹᱴ ᱞᱮᱠᱷᱟᱱ, ᱢᱤᱫᱴᱟᱝ ᱠᱟᱛᱷᱟ ᱜᱮ ᱢᱤᱫᱴᱟᱝ ᱫᱷᱚᱨᱚᱢ ᱜᱮᱠᱚ ᱥᱟᱵ ᱨᱟᱠᱟᱵ ᱞᱮᱠᱷᱟᱱ, ᱱᱚᱣᱟ ᱜᱮ ᱟᱹᱞᱤᱧ ᱫᱚ ᱢᱤᱫ ᱞᱤᱧ ᱢᱮᱱᱮᱜᱼᱟ ᱟᱨ ᱡᱩᱢᱤᱫ ᱞᱤᱧ ᱢᱮᱱᱮᱜᱼᱟ᱾ ᱟᱨ ᱵᱟᱠᱷᱟᱱ ᱱᱚᱝᱠᱟ ᱜᱮ ᱨᱟᱯᱟᱪᱟᱜ ᱟᱠᱟᱫ ᱛᱟᱦᱮᱱᱟᱵᱚ᱾ ᱟᱨ ᱟᱵᱚ ᱵᱚ ᱢᱮᱱ ᱨᱮᱦᱚᱸ ᱡᱩᱢᱤᱫ, ᱡᱩᱢᱤᱫ ᱫᱚ ᱢᱮᱱ ᱥᱩᱢᱩᱝ ᱜᱮ, ᱟᱨ ᱡᱩᱢᱤᱫ ᱫᱚ ᱵᱟᱝ ᱦᱩᱭᱩᱜ ᱛᱟᱵᱚᱱᱟ᱾ ᱛᱚ ᱚᱱᱟ ᱜᱮᱛᱚ ᱤᱧ ᱦᱚᱸᱞᱤᱧ ᱢᱮᱱ ᱠᱮᱫᱟ ᱡᱮ ᱵᱟᱱᱟ ᱦᱚᱲ ᱨᱮᱱᱟᱜ ᱠᱟᱛᱷᱟ ᱡᱟᱦᱟᱸ ᱞᱟᱹᱭ ᱠᱮᱫᱟ ᱥᱮ ᱡᱟᱦᱟᱸ ᱛᱤᱱᱟᱹᱜ ᱜᱮ ᱵᱟᱝ ᱱᱚᱝᱠᱟ ᱦᱟᱹᱴᱤᱧ ᱟᱠᱟᱱ ᱥᱟᱱᱛᱟᱲ ᱠᱚ, ᱥᱟᱱᱟᱢ ᱠᱚ ᱢᱤᱫ ᱞᱮᱱᱠᱷᱟᱱ, ᱢᱟᱱᱮ ᱫᱩᱲᱩᱵ ᱯᱟᱱᱛᱮ ᱠᱟᱛᱮ ᱜᱟᱞᱢᱟᱨᱟᱣ ᱜᱚᱴᱟ ᱡᱟᱦᱟᱸ, ᱦᱳᱭ᱾ ᱚᱱᱟ ᱵᱟᱝ ᱫᱩᱲᱩᱵ ᱯᱟᱱᱛᱮ ᱠᱟᱛᱮ ᱵᱟᱠᱚ ᱜᱟᱞᱢᱟᱨᱟᱣ ᱜᱚᱴᱟ ᱞᱮᱠᱷᱟᱱ ᱫᱚ ᱚᱱᱠᱟ ᱜᱮ ᱦᱟᱱᱮ ᱩᱱ ᱨᱮᱦᱚᱸ ᱞᱤᱧ ᱞᱟᱹᱭ ᱠᱟᱜ ᱵᱮᱱᱟ ᱞᱟᱦᱟᱛᱮ ᱡᱟᱦᱟᱸ ᱵᱮᱱ ᱨᱮᱠᱚᱨᱰ ᱞᱮᱜᱼᱟ᱾ ᱦᱚᱸ, ᱦᱚᱸ᱾ ᱩᱱ ᱨᱮᱦᱚᱸ ᱞᱟᱹᱭ ᱠᱟᱜ ᱵᱮᱱᱟ ᱱᱚᱝᱠᱟ ᱵᱟᱝᱠᱚ ᱢᱤᱫ ᱠᱟᱛᱮ ᱵᱟᱝᱠᱚ ᱜᱟᱞᱢᱟᱨᱟᱣ ᱜᱚᱴᱟᱣ ᱞᱮᱠᱷᱟᱱ ᱫᱚ ᱟᱵᱚᱣᱟᱜ ᱫᱚ ᱡᱟᱭᱡᱩᱜᱽ ᱦᱟᱹᱵᱤᱡ, ᱦᱟᱯᱮᱱ ᱯᱤᱲᱦᱤ ᱦᱟᱹᱵᱤᱡ ᱢᱟᱱᱮ ᱱᱚᱣᱟ ᱠᱷᱟᱹᱯᱟᱹᱨᱤ ᱫᱚ ᱛᱟᱦᱮᱱ ᱜᱮᱭᱟ᱾ ᱛᱟᱦᱮᱱ ᱜᱮᱭᱟ, ᱦᱳᱭ᱾ ᱦᱳᱭ, ᱟᱫᱚ, ᱦᱳᱭ, ᱟᱫᱚ ᱢᱟ ᱟᱞᱟᱝᱟᱜ ᱠᱟᱛᱷᱟ ᱠᱚ ᱟᱸᱡᱚᱢ ᱵᱟᱲᱟ ᱠᱟᱛᱮ ᱯᱟᱪᱷᱮ ᱫᱤᱥᱚᱢ ᱦᱚᱲ ᱠᱚᱠᱚ ᱩᱭᱦᱟᱹᱨᱟ ᱥᱟᱹᱨᱤᱜᱮ ᱢᱤᱫ ᱨᱮᱱᱟᱜ᱾ ᱟᱨ ᱵᱟᱠᱷᱟᱱ ᱢᱤᱫᱴᱟᱝ ᱩᱭᱦᱟᱹᱨ ᱠᱟᱛᱮ ᱡᱩᱫᱤ ᱵᱚᱦᱚᱜ ᱵᱤᱱ ᱛᱤᱸᱜᱩ ᱠᱮᱴᱮᱡ ᱠᱟᱜᱼᱟ, ᱤᱧ ᱫᱚ ᱵᱟᱹᱧ ᱛᱤᱨᱩᱵᱼᱟ, ᱚᱱᱟ ᱠᱟᱛᱷᱟ ᱵᱚ ᱩᱭᱦᱟᱹᱨ ᱞᱮᱠᱷᱟᱱ ᱢᱟ ᱚᱠᱚᱭ ᱦᱚᱸ ᱵᱟᱵᱚ ᱛᱤᱨᱩᱵ ᱜᱮᱭᱟ᱾ ᱚᱠᱚᱭ ᱢᱮᱱᱟ ᱤᱧ ᱫᱚ ᱥᱟᱹᱨᱤᱜᱮ, ᱤᱧ ᱫᱩᱧ ᱢᱮᱱᱟ ᱥᱟᱨᱱᱟ ᱜᱮ, ᱚᱠᱚᱭ ᱦᱚᱸ ᱛᱤᱨᱩᱵ ᱨᱮᱱᱟᱜ ᱵᱟᱠᱚ ᱨᱮᱵᱮᱱᱟ᱾ ᱟᱫᱚ ᱢᱤᱫᱴᱷᱮᱱ ᱦᱩᱱᱟᱹᱝ ᱠᱚ ᱛᱤᱨᱩᱵ ᱢᱤᱫ ᱠᱟᱛᱮ ᱢᱤᱫᱴᱷᱮᱱ ᱠᱚ ᱜᱟᱞᱢᱟᱨᱟᱣ ᱢᱤᱫ ᱠᱷᱟᱱ ᱢᱟ ᱱᱟᱯᱟᱭᱚᱜ ᱜᱮᱭᱟ᱾ ᱟᱞᱟᱝ ᱢᱟᱞᱟᱝ ᱢᱮᱱᱟ, ᱟᱫᱚ ᱫᱤᱥᱚᱢ ᱦᱚᱲ ᱪᱮᱫ ᱠᱚ ᱩᱭᱦᱟᱹᱨᱟ? ᱟᱞᱟᱝᱟᱜ ᱦᱚᱸ ᱵᱟᱝ ᱠᱟᱱᱟ ᱫᱤᱥᱚᱢ, ᱟᱞᱟᱝᱟᱜ ᱦᱚᱸ ᱵᱟᱝ, ᱟᱞᱟᱝ ᱮᱠᱞᱟᱣᱟᱜ ᱵᱟᱝ ᱠᱟᱱᱟ ᱥᱚᱢᱟᱡᱽ, ᱪᱮ ᱟᱞᱟᱝ ᱮᱠᱞᱟᱣᱟᱜ ᱵᱟᱝ ᱠᱟᱱᱟ ᱫᱷᱚᱨᱚᱢ᱾ ᱟᱫᱚ ᱡᱚᱛᱚ ᱦᱚᱲ ᱜᱮ ᱱᱚᱣᱟ ᱛᱟᱞᱟᱨᱮ ᱢᱮᱱᱟᱜ ᱟᱠᱟᱫ ᱵᱚᱱᱟ, ᱡᱚᱛᱚ ᱦᱚᱲ ᱜᱮ ᱩᱭᱦᱟᱹᱨ ᱪᱤᱱᱛᱟᱹ ᱵᱷᱟᱵᱽᱱᱟ ᱞᱟᱹᱠᱛᱤ ᱢᱮᱱᱟᱜᱼᱟ᱾ ᱟᱨ ᱚᱱᱮ ᱵᱮᱱ ᱢᱮᱱᱮᱫ, ᱡᱟᱦᱟᱸᱭ ᱦᱟᱸᱜ ᱱᱚᱣᱟ ᱠᱚ ᱤᱫᱤ ᱠᱟᱛᱮ ᱵᱚᱦᱚᱜ ᱮ ᱥᱟᱢᱵᱟᱣ ᱠᱟᱜᱼᱟ, ᱡᱟᱦᱟᱸᱭ ᱪᱚᱨᱪᱟᱭᱮᱫᱼᱟ, ᱩᱱᱤ ᱜᱮ ᱦᱟᱸᱜ ᱵᱚᱦᱚᱜ ᱛᱟᱭ ᱵᱟᱹᱲᱤᱡᱚᱜ ᱠᱟᱱᱟ᱾ ᱟᱨ ᱡᱟᱦᱟᱸᱭ ᱠᱟᱹᱢᱤ ᱡᱚᱝ ᱠᱟᱱᱟᱭ, ᱡᱚᱢ ᱡᱚᱝ ᱠᱟᱱᱟᱭ, ᱡᱟᱹᱯᱤᱫ ᱡᱚᱝ ᱠᱟᱱᱟᱭ, ᱩᱱᱤ ᱫᱚ ᱦᱟᱸᱜ ᱱᱚᱣᱟ ᱤᱫᱤ ᱠᱟᱛᱮ, "ᱚᱦ, ᱢᱤᱱᱟᱹᱧᱟ, ᱢᱤᱱᱟᱹᱧᱟ, ᱢᱮᱱᱟᱜ ᱟᱠᱟᱫᱤᱧᱟ", ᱚᱱᱟ ᱜᱮ ᱦᱟᱸᱜ ᱩᱭᱦᱟᱹᱨᱟ᱾ ᱚᱱᱠᱟ ᱜᱮ ᱦᱩᱭᱩᱜ ᱠᱟᱱᱟ ᱥᱮ᱾ ᱦᱳᱭ, ᱦᱳᱭ᱾ ᱟᱨ ᱱᱤᱛᱚᱜ ᱫᱚ ᱱᱤᱭᱟᱹ ᱡᱩᱢᱤᱫ ᱨᱮᱱᱟᱜ ᱫᱚ ᱢᱤᱫᱴᱟᱝ ᱜᱮ ᱦᱩᱭ ᱫᱟᱲᱮᱭᱟᱜᱼᱟ ᱰᱟᱦᱟᱨ ᱫᱚ, ᱡᱮ ᱚᱱᱟ ᱫᱩᱲᱩᱵ ᱯᱟᱱᱛᱮ ᱠᱟᱛᱮ ᱜᱟᱞᱢᱟᱨᱟᱣ ᱜᱚᱴᱟ ᱜᱮ᱾ ᱟᱨ ᱡᱩᱫᱤ ᱟᱵᱚ ᱱᱤᱡᱮ ᱱᱤᱡᱮ ᱛᱮᱜᱮ ᱡᱟᱦᱟᱸᱭ ᱢᱟᱨᱟᱝ ᱵᱚᱦᱚᱜ ᱠᱚ ᱢᱮᱱᱟᱜ ᱠᱚᱣᱟ, ᱩᱱᱠᱩ ᱡᱩᱫᱤ ᱱᱤᱡᱮᱛᱮ ᱟᱹᱰᱤ ᱢᱟᱨᱟᱝ ᱥᱟᱬ ᱠᱚ ᱢᱚᱱᱮᱜᱼᱟ, ᱦᱮᱸ ᱥᱮ? ᱡᱮ ᱤᱧ ᱢᱤᱫᱴᱮᱱ, ᱢᱟᱱᱮ, ᱟᱹᱰᱤ ᱢᱟᱨᱟᱝ ᱥᱟᱬ ᱠᱟᱹᱱᱟᱹᱧ᱾ ᱦᱳᱭ, ᱦᱳᱭ᱾ ᱟᱨ ᱩᱱᱠᱩ ᱦᱚᱸᱠᱚ, ᱤᱧ ᱦᱚᱸ ᱟᱹᱰᱤ ᱢᱟᱨᱟᱝ ᱥᱟᱬ ᱠᱟᱹᱱᱟᱹᱧ᱾ ᱛᱟᱦᱚᱞᱮ ᱱᱚᱝᱠᱟ ᱥᱟᱬ ᱢᱚᱱᱮ ᱞᱮᱠᱷᱟᱱ ᱫᱚ ᱡᱩᱢᱤᱫ ᱫᱚ ᱵᱟᱝ ᱦᱩᱭᱩᱜᱼᱟ, ᱚᱸᱰᱮ ᱫᱚ ᱛᱩᱯᱩᱫ ᱜᱮ ᱦᱩᱭᱩᱜᱼᱟ᱾ ᱦᱳᱭ, ᱛᱩᱯᱩᱫ ᱜᱮ ᱦᱩᱭᱩᱜᱼᱟ᱾ ᱨᱟᱯᱟᱪᱟᱜ ᱦᱩᱭᱩᱜᱼᱟ᱾ ᱢᱩᱪᱟᱹᱫ ᱨᱮᱫᱚ ᱡᱟᱹᱥᱛᱤ ᱨᱟᱹᱜᱤ ᱨᱟᱠᱟᱵ ᱞᱮᱠᱷᱟᱱ ᱜᱚᱯᱚᱡ ᱦᱚᱸ ᱦᱩᱭᱩᱜᱼᱟ᱾ ᱚᱱᱮ ᱚᱱᱠᱟ ᱠᱟᱛᱮ ᱚᱱᱠᱟ ᱴᱷᱟᱱᱰᱟ ᱢᱟᱭᱤᱱᱰ ᱨᱮ ᱡᱩᱫᱤ ᱠᱚ ᱪᱤᱱᱛᱟᱹᱭᱟ, ᱚᱠᱚᱭ ᱦᱚᱸ ᱱᱤᱛᱚᱜ ᱴᱷᱟᱱᱰᱟ ᱢᱟᱭᱤᱱᱰ ᱨᱮᱫᱚ ᱟᱹᱣᱨᱤ ᱠᱚ ᱪᱤᱱᱛᱟᱹᱭᱟ᱾ ᱠᱷᱟᱹᱞᱤ ᱱᱤᱛᱚᱜ ᱫᱚ ᱮᱠᱫᱚᱢ ᱯᱩᱨᱟ ᱥᱟᱱᱟᱢ ᱠᱚᱣᱟᱜ ᱵᱚᱦᱚᱜ ᱜᱮ ᱦᱚᱴ ᱜᱮ ᱢᱮᱱᱟᱜ ᱟᱠᱟᱫᱟ᱾ ᱦᱮᱸ, ᱦᱮᱸ᱾ ᱢᱤᱫ ᱠᱟᱹᱴᱤᱡ ᱛᱮᱜᱮ ᱧᱮᱞ ᱮᱫᱟ ᱱᱤᱛᱚᱜ ᱡᱟᱦᱟᱱᱟᱜ ᱦᱩᱰᱤᱧ ᱢᱟᱪᱷᱟ ᱡᱟᱦᱟᱱᱟᱜ ᱜᱮ ᱯᱳᱥᱴ ᱮᱜᱼᱟ ᱯᱷᱮᱥᱵᱩᱠ ᱨᱮ, ᱦᱮᱸ᱾ ᱛᱚ ᱢᱟᱱᱮ ᱢᱤᱫᱴᱟᱜ ᱵᱷᱟᱞᱤ ᱠᱚᱢᱮᱱᱴ ᱫᱚ ᱵᱟᱝ ᱦᱤᱡᱩᱜ ᱠᱟᱱᱟ᱾ ᱵᱟᱝᱟ, ᱵᱟᱝᱟ᱾ ᱦᱮᱸ, ᱢᱤᱫᱴᱟᱜ ᱩᱱᱤ ᱦᱚᱸ ᱦᱚᱭᱛᱳ ᱚᱱᱟ ᱯᱳᱥᱴ ᱧᱮᱞᱛᱮ ᱢᱟᱱᱮ ᱮᱠᱫᱚᱢ ᱥᱮᱨᱚᱠᱚᱢ ᱨᱟᱹᱜᱤ ᱵᱩᱡᱷᱟᱹᱣᱮᱜᱼᱟ, ᱨᱟᱹᱜᱤ ᱛᱮ ᱚᱱᱠᱟᱱ ᱦᱚᱴ ᱠᱚᱢᱮᱱᱴ ᱮ ᱠᱚᱢᱮᱱᱴ ᱮᱜᱼᱟ, ᱦᱮᱸ ᱥᱮ? ᱤᱱᱠᱟᱹ ᱜᱮ ᱧᱮᱞᱚᱜ ᱠᱟᱱᱟ᱾ ᱛᱚ ᱚᱱᱟ ᱞᱮᱠᱟᱛᱮ ᱵᱩᱡᱩᱜ ᱠᱟᱱᱟ ᱱᱤᱛᱚᱜ ᱥᱟᱱᱟᱢ ᱠᱚ ᱮᱠᱫᱚᱢ ᱜᱚᱨᱚᱢ ᱠᱟᱱᱟ ᱠᱚ, ᱜᱚᱨᱚᱢ ᱜᱮ ᱢᱮᱱᱟᱜ ᱠᱚᱣᱟ᱾ ᱦᱳᱭ, ᱦᱳᱭ᱾ ᱮᱱᱠᱷᱟᱱ ᱫᱚ ᱥᱟᱢᱟᱝ ᱠᱚᱨᱮ ᱧᱟᱯᱟᱢ ᱞᱮᱱᱠᱷᱟᱱ ᱫᱟᱞ ᱫᱟᱯᱟᱞ ᱚᱱᱮᱠ ᱠᱤᱪᱷᱩ ᱦᱩᱭᱩᱜᱼᱟ᱾ ᱦᱩᱭᱩᱜᱼᱟ, ᱦᱳᱭ᱾ ᱦᱮᱸ, ᱟᱫᱚ ᱛᱚ ᱚᱱᱟ ᱞᱮᱠᱟᱛᱮ ᱚᱠᱚᱭ ᱦᱚᱸ ᱴᱷᱟᱱᱰᱟ ᱢᱟᱭᱤᱱᱰ ᱨᱮ ᱵᱟᱝ ᱠᱚ ᱦᱤᱡᱩᱜ ᱠᱟᱱᱟ᱾ ᱦᱳᱭ, ᱟᱨ ᱱᱚᱝᱠᱟ ᱴᱷᱟᱱᱰᱟ ᱢᱟᱭᱤᱱᱰ ᱨᱮ ᱠᱟᱛᱷᱟ ᱵᱟᱠᱚ ᱨᱚᱲᱮᱜᱼᱟ, ᱡᱮ ᱪᱤᱠᱟᱹᱛᱮ ᱵᱚᱱ ᱪᱤᱠᱟᱹᱭᱟ, ᱵᱟᱵᱚᱱ ᱪᱤᱠᱟᱹᱭᱟ, ᱪᱤᱠᱟᱹᱛᱮ ᱢᱤᱫ ᱴᱷᱮᱱ ᱵᱚᱱ ᱫᱩᱲᱩᱵ ᱟᱨ ᱵᱚᱱ ᱜᱟᱞᱢᱟᱨᱟᱭᱟ, ᱚᱱᱠᱟᱱᱟᱜ ᱠᱟᱛᱷᱟ ᱱᱤᱛ ᱦᱟᱹᱵᱤᱡ ᱫᱚ ᱵᱟᱝ ᱧᱮᱞᱚᱜ ᱠᱟᱱᱟ᱾ ᱠᱷᱟᱹᱞᱤ ᱩᱱᱠᱩ ᱢᱟᱱᱮ ᱥᱟᱨᱱᱟ ᱠᱚ ᱟᱠᱚ ᱞᱮᱠᱟ ᱠᱟᱛᱮ ᱠᱚ ᱵᱷᱤᱰᱤᱭᱳ ᱠᱚ ᱵᱮᱱᱟᱣ ᱮᱫᱟ, ᱥᱳᱥᱟᱞ ᱢᱤᱰᱤᱭᱟ ᱨᱮ ᱚᱞᱮᱫᱼᱟ ᱠᱚ, ᱯᱳᱥᱴ ᱮᱫᱼᱟ ᱠᱚ, ᱦᱮᱸ᱾ ᱥᱟᱹᱨᱤ ᱦᱚᱸ ᱚᱱᱠᱟ ᱜᱮ ᱱᱤᱡᱮᱨ ᱞᱮᱠᱟ ᱠᱟᱛᱮ ᱠᱚ ᱯᱳᱥᱴ ᱮᱫᱼᱟ, ᱥᱮ ᱤᱭᱟᱹ ᱪᱮᱫ ᱠᱚ ᱢᱮᱱᱟ, ᱡᱮ ᱵᱷᱤᱰᱤᱭᱳ ᱠᱚ ᱵᱮᱱᱟᱣᱮᱫᱼᱟ᱾ ᱛᱚ ᱵᱮᱯᱟᱨ ᱦᱩᱭᱩᱜ ᱠᱟᱱᱟ, ᱢᱤᱫ ᱞᱮᱠᱟᱛᱮ ᱫᱩᱲᱩᱵ ᱯᱟᱱᱛᱮ ᱠᱟᱛᱮ ᱜᱟᱞᱢᱟᱨᱟᱣ ᱜᱚᱴᱟ ᱨᱮᱱᱟᱜ ᱫᱚ ᱦᱚᱭᱛᱳ ᱢᱤᱫ ᱵᱟᱨ ᱠᱟᱛᱷᱟ ᱚᱱᱠᱟ ᱦᱩᱭ ᱟᱠᱟᱱ ᱜᱮᱭᱟ, ᱵᱷᱤᱰᱤᱭᱳ ᱠᱚᱦᱚᱸ ᱵᱮᱱᱟᱣ ᱟᱠᱟᱱᱟ ᱡᱮ ᱢᱤᱫ ᱛᱮᱵᱚᱱ ᱫᱩᱲᱩᱵ ᱠᱟᱛᱮ ᱵᱚᱱ ᱜᱟᱞᱢᱟᱨᱟᱣ ᱜᱚᱴᱟᱭᱟ, ᱢᱮᱱᱠᱷᱟᱱ ᱚᱱᱠᱟ ᱫᱚ ᱵᱟᱝ ᱠᱚ ᱠᱚᱨᱟᱣ ᱮᱫᱟ᱾ ᱦᱳᱭ, ᱦᱳᱭ᱾ ᱪᱤᱠᱟᱹᱛᱮ ᱦᱩᱭᱩᱜᱼᱟ? ᱟᱫᱚ ᱚᱱᱟ ᱞᱮᱠᱟᱛᱮ ᱮᱨᱯᱚᱨ ᱡᱚᱠᱷᱚᱱ ᱧᱮᱞᱚᱜ ᱠᱟᱱ ᱜᱮᱭᱟ ᱥᱚᱢᱚᱥᱥᱟ ᱵᱟᱲᱦᱟᱣ ᱪᱟᱞᱟᱜ ᱠᱟᱱᱟ, ᱟᱫᱚ ᱱᱚᱝᱠᱟ ᱦᱚᱲ ᱪᱮᱫ ᱪᱤᱠᱟᱹᱭᱟ? ᱡᱟᱦᱟᱸ ᱛᱤᱱᱟᱹᱜ ᱴᱩᱠᱩ ᱜᱮ ᱵᱟᱝ ᱪᱮᱥᱴᱟ ᱫᱚ ᱢᱮᱱᱟᱜ ᱜᱮᱭᱟ, ᱡᱩᱫᱤ ᱥᱩᱫᱷᱨᱟᱹᱜ ᱠᱷᱟᱱ ᱫᱚ, ᱟᱨ ᱡᱩᱫᱤ ᱵᱟᱝ ᱥᱩᱫᱷᱨᱟᱹᱜᱼᱟ ᱛᱟᱦᱚᱞᱮ ᱪᱮᱫ ᱠᱚᱨᱟᱣ ᱨᱮᱱᱟᱜ ᱢᱮᱱᱟᱜᱼᱟ? ᱞᱟᱥᱴ ᱨᱮ ᱳᱭ ᱛᱩᱯᱩᱫ ᱛᱟᱯᱟᱢ ᱜᱮ ᱦᱩᱭᱩᱜᱼᱟ᱾ ᱚᱱᱟ ᱩᱛᱟᱹᱨ ᱜᱮ, ᱟᱨ ᱪᱮᱫ ᱵᱚ ᱢᱮᱱᱟ? ᱡᱟᱦᱟᱸᱭ ᱜᱚᱨᱚᱢ ᱨᱮ ᱵᱟᱹᱱᱩᱜ ᱮᱭᱟ, ᱱᱚᱨᱚᱢ ᱨᱮ ᱢᱮᱱᱟᱭᱟ, ᱩᱱᱤ ᱦᱚᱸᱭ ᱯᱟᱲᱟᱣ ᱛᱟᱨᱟᱜᱼᱟ ᱚᱱᱠᱟ᱾ ᱛᱮᱦᱮᱧ ᱡᱩᱫᱤ ᱡᱟᱦᱟᱸᱭ ᱥᱟᱞᱟᱜ ᱮᱢ ᱛᱟᱯᱟᱢ ᱠᱟᱱᱟ, ᱩᱱᱤ ᱥᱟᱯᱳᱨᱴ ᱨᱮ ᱡᱩᱫᱤ ᱢᱮᱱᱟᱜ ᱟᱠᱟᱫᱮᱭᱟ, ᱮᱱᱠᱷᱟᱱ ᱡᱟᱦᱟᱸᱭ ᱵᱟᱭ ᱨᱟᱹᱜᱤᱜ ᱠᱟᱱᱟ, ᱮᱱᱠᱷᱟᱱ ᱩᱱᱤ ᱦᱚᱸ ᱫᱟᱞ ᱢᱟᱭ ᱯᱟᱲᱟᱣ ᱜᱮᱭᱟ᱾ ᱛᱮᱦᱮᱧ ᱡᱩᱫᱤ ᱟᱹᱵᱤᱱ ᱥᱟᱹᱨᱤ ᱠᱷᱚᱱ ᱨᱟᱹᱜᱤ ᱨᱟᱸᱜᱟᱣ ᱠᱟᱛᱮ ᱵᱤᱱ ᱦᱤᱡᱩᱜᱼᱟ ᱡᱮ ᱥᱟᱨᱱᱟ ᱵᱤᱨᱳᱫᱷ ᱨᱮ ᱡᱟᱦᱟᱸ ᱠᱟᱛᱷᱟ ᱵᱤᱱ ᱨᱚᱲᱟ, ᱛᱟᱯᱟᱢ ᱞᱟᱹᱜᱤᱫ ᱵᱤᱱ ᱦᱤᱡᱩᱜᱼᱟ, ᱟᱹᱞᱤᱧ ᱞᱤᱧ ᱛᱷᱤᱨ ᱠᱚᱜᱼᱟ, ᱡᱟᱦᱟᱸᱭ ᱵᱤᱱ ᱨᱟᱹᱜᱤ ᱠᱟᱱᱟ ᱩᱱᱤ ᱫᱟᱞ ᱫᱟᱞ ᱟᱹᱞᱤᱧ ᱦᱚᱸᱵᱤᱱ ᱫᱟᱞ ᱛᱟᱨᱟ ᱠᱟᱹᱞᱤᱧᱟ᱾ ᱦᱮᱸ ᱛᱚ ᱵᱟᱠᱷᱟᱡ᱾ ᱚᱱᱮ ᱚᱱᱠᱟ᱾ ᱚᱸᱰᱮ ᱫᱚ ᱚᱠᱚᱭ ᱦᱚᱸ ᱵᱟᱠᱚ ᱵᱟᱪᱷᱟᱜᱼᱟ᱾ ᱵᱟᱠᱚ ᱵᱟᱪᱷᱟᱜᱼᱟ ᱡᱮ ᱟᱯᱮ ᱵᱟᱪᱷᱟ ᱵᱟᱪᱷᱟ ᱠᱟᱛᱮ ᱵᱚ ᱫᱟᱞ ᱠᱚᱣᱟ, ᱛᱟᱯᱟᱢ ᱟᱵᱚ, ᱚᱱᱠᱟᱱ ᱠᱟᱛᱷᱟ ᱦᱚᱸ ᱵᱟᱭ ᱨᱟᱠᱟᱵᱼᱟ᱾ ᱛᱮᱦᱮᱧ ᱥᱟᱹᱨᱤ ᱥᱟᱞᱟᱜ ᱡᱩᱫᱤ ᱮᱴᱮᱠ ᱞᱟᱹᱜᱤᱫ ᱞᱤᱧ ᱪᱟᱞᱟᱜᱼᱟ, ᱮᱱᱠᱷᱟᱱ ᱚᱠᱚᱭ ᱪᱚᱞᱤᱧ ᱨᱟᱹᱜᱤ ᱠᱟᱣᱫᱮᱭᱟ, ᱩᱱᱤ ᱩᱱᱤᱛᱮ ᱟᱹᱵᱤᱱ ᱦᱚᱸᱞᱤᱧ ᱵᱟᱡᱟᱣ ᱛᱚᱨᱟ ᱠᱟᱵᱤᱱᱟ᱾ ᱟᱫᱚ ᱱᱚᱜᱼᱚ ᱱᱚᱣᱟ ᱜᱮ ᱵᱟᱝ ᱵᱟᱯᱟᱡᱟᱣ ᱠᱟᱛᱮ, ᱵᱟᱝ ᱨᱟᱯᱟᱪᱟᱜ ᱠᱟᱛᱮ, ᱵᱟᱝ ᱛᱩᱯᱩᱫ ᱛᱟᱯᱟᱢ ᱠᱟᱛᱮ, ᱟᱵᱚᱨᱮᱱ ᱜᱚᱢᱠᱮ ᱠᱚ ᱡᱩᱫᱤ ᱠᱚ ᱩᱭᱦᱟᱹᱨ ᱵᱩᱡᱷᱟᱹᱣ ᱫᱟᱲᱮᱭᱟᱜᱼᱟ, ᱢᱤᱫᱴᱷᱮᱱ ᱫᱩᱲᱩᱵ ᱨᱮᱱᱟᱜ, ᱜᱟᱞᱚᱪ ᱜᱟᱯᱟᱞᱢᱟᱨᱟᱣ ᱨᱮᱱᱟᱜ, ᱢᱤᱫᱴᱟᱝ ᱠᱟᱛᱷᱟ ᱥᱟᱵ ᱨᱟᱠᱟᱵ ᱨᱮᱱᱟᱜ, ᱢᱟ ᱟᱹᱰᱤ ᱱᱟᱯᱟᱭᱚᱜ ᱜᱮᱭᱟ᱾ ᱟᱫᱚ ᱴᱷᱤᱠ ᱜᱮᱭᱟ, ᱢᱟ ᱟᱫᱚ ᱚᱱᱛᱮ ᱠᱷᱚᱱ ᱪᱮᱫ ᱠᱚᱵᱤᱱ ᱠᱟᱹᱢᱤ ᱠᱟᱱ ᱛᱟᱵᱚᱱᱟ, ᱠᱟᱹᱢᱤ ᱵᱤᱱ, ᱟᱨ ᱡᱟᱦᱟᱸ ᱱᱟᱯᱟᱭᱚᱜᱼᱟ ᱡᱚᱛᱚ ᱦᱚᱲ ᱞᱟᱹᱜᱤᱫ ᱚᱱᱠᱟᱱᱟᱜ ᱜᱮᱵᱚ ᱥᱟᱵ ᱨᱟᱠᱟᱵ ᱢᱟ᱾ ᱟᱨ ᱚᱱᱠᱟ ᱢᱟ ᱠᱚᱢᱮᱱᱴ ᱢᱟ ᱟᱹᱰᱤ ᱞᱮᱠᱟ ᱜᱮ ᱧᱟᱢᱚᱜᱼᱟ᱾ ᱚᱱᱮ ᱠᱚ ᱢᱮᱱᱟ ᱥᱮ ᱯᱟᱹᱦᱤᱞ ᱥᱮᱫᱟᱭ ᱫᱚ, ᱦᱮᱸ, ᱞᱟᱹᱭ ᱵᱤᱱ᱾ ᱦᱮᱸ, ᱴᱷᱤᱠ ᱜᱮᱭᱟ᱾ ᱟᱨ ᱫᱚᱨᱠᱟᱨ ᱯᱟᱲᱟᱣ ᱞᱮᱱᱠᱷᱟᱱ ᱡᱟᱦᱟᱱᱟᱜ ᱡᱩᱫᱤ ᱱᱚᱝᱠᱟᱱᱟᱜ ᱵᱮᱥ ᱥᱟᱸᱫᱮᱥ ᱮᱢ ᱞᱟᱹᱜᱤᱫ ᱛᱮ ᱥᱮ ᱱᱚᱝᱠᱟ ᱥᱳᱥᱟᱞ ᱢᱤᱰᱤᱭᱟ ᱨᱮ ᱵᱮᱥ ᱥᱟᱸᱫᱮᱥ ᱡᱩᱫᱤ ᱥᱮ ᱡᱟᱦᱟᱱᱟᱜ ᱢᱤᱫᱴᱮᱡ, ᱡᱟᱦᱟᱱᱟᱜ ᱜᱮ ᱵᱟᱝ ᱛᱩᱞᱟᱹᱣ ᱨᱟᱠᱟᱵᱟᱵᱮᱱ ᱠᱟᱛᱷᱟ ᱥᱮ ᱡᱟᱦᱟᱱᱟᱜ ᱥᱟᱵ ᱨᱟᱠᱟᱵᱟᱵᱮᱱ, ᱟᱹᱞᱤᱧ ᱴᱷᱮᱱ ᱠᱩᱠᱞᱤ ᱫᱚᱦᱚ ᱫᱟᱲᱮᱭᱟᱜᱼᱟ ᱵᱮᱱ, ᱴᱷᱤᱠ ᱜᱮᱭᱟ? ᱴᱷᱤᱠ ᱜᱮᱭᱟ, ᱴᱷᱤᱠ ᱜᱮᱭᱟ᱾ ᱡᱚᱵᱟᱵ ᱞᱤᱧ ᱮᱢ ᱫᱟᱲᱮᱭᱟᱜ ᱨᱮᱦᱚᱸ ᱵᱟᱝ ᱨᱮᱦᱚᱸ ᱡᱚᱛᱚ ᱴᱩᱠᱩ ᱞᱤᱧ ᱵᱟᱲᱟᱭᱟ ᱚᱱᱟ ᱞᱤᱧ ᱞᱟᱹᱭᱟ, ᱴᱷᱤᱠ ᱜᱮᱭᱟ ᱥᱮ? ᱦᱳᱭ, ᱦᱳᱭ, ᱦᱳᱭ᱾ ᱦᱳᱭ᱾ ᱴᱷᱤᱠ ᱜᱮᱭᱟ ᱜᱚᱢᱠᱮ, ᱟᱹᱰᱤ ᱟᱭᱢᱟ ᱥᱟᱨᱦᱟᱣ᱾ ᱟᱨ ᱱᱚᱝᱠᱟ ᱜᱮ ᱜᱟᱞᱚᱪ ᱜᱟᱯᱟᱞᱢᱟᱨᱟᱣ ᱦᱩᱭᱩᱜᱼᱟ, ᱡᱮᱢᱚᱱ ᱡᱚᱛᱚ ᱦᱚᱲ ᱜᱮ ᱱᱚᱝᱠᱟ ᱵᱚ ᱥᱟᱵ ᱨᱟᱠᱟᱵᱟ, ᱡᱟᱦᱟᱸᱛᱮ ᱡᱚᱛᱚ ᱦᱚᱲᱟᱜ ᱥᱩᱵᱤᱫᱷᱟ ᱟᱨ ᱱᱟᱯᱟᱭ ᱦᱩᱭᱩᱜᱼᱟ ᱟᱨ ᱮᱠᱚᱛᱟ ᱡᱩᱢᱤᱫ ᱦᱩᱭᱩᱜᱼᱟ᱾ ᱟᱨ ᱚᱱᱮ ᱱᱟᱦᱟᱜ ᱠᱚᱢᱮᱱᱴ ᱢᱟ ᱱᱟᱦᱟᱜ ᱟᱹᱵᱤᱱ ᱦᱚᱸ ᱡᱩᱫᱤ ᱡᱟᱦᱟᱱᱟᱜ ᱵᱤᱱ ᱯᱳᱥᱴᱟ, ᱡᱟᱦᱟᱱᱟᱜ ᱵᱤᱱ ᱢᱮᱱᱟ, ᱚᱱᱟ ᱛᱟᱞᱟ ᱨᱮ ᱱᱟᱦᱟᱜ ᱵᱟᱹᱭᱨᱤ ᱵᱤᱨᱳᱫᱷ ᱞᱮᱠᱟᱱ ᱠᱟᱛᱷᱟ ᱢᱟ ᱱᱟᱦᱟᱜ ᱨᱟᱠᱟᱵ ᱜᱮᱭᱟ᱾ ᱪᱮᱫᱟᱜ ᱥᱮ ᱥᱮᱫᱟᱭ ᱪᱟᱸᱫᱚ ᱵᱚᱸᱜᱟ ᱠᱚ ᱞᱟᱹᱭᱟ ᱯᱷᱮᱰ ᱨᱮᱜᱮ ᱛᱟᱦᱮᱸ ᱞᱮᱱᱟᱭ, ᱞᱟᱹᱭ ᱟᱸᱡᱚᱢ ᱞᱮᱠᱟᱱ ᱠᱟᱛᱷᱟ᱾ ᱚᱠᱚᱭ ᱪᱚ ᱢᱮᱱᱟᱭ ᱥᱚᱠᱛᱚ ᱥᱤᱛᱩᱝ ᱠᱟᱱᱟ, ᱚᱠᱚᱭ ᱪᱚ ᱢᱮᱱᱟᱭ ᱪᱮᱫ ᱮ ᱪᱤᱠᱟᱹᱭᱮᱫᱼᱟ, ᱥᱤᱠᱲᱤ ᱫᱟᱜ ᱠᱚᱛᱮ ᱠᱚ ᱟᱨᱮᱡ ᱟᱫᱮ ᱛᱮ ᱥᱮᱨᱢᱟ ᱪᱟᱸᱫᱚᱭ ᱨᱟᱠᱟᱵ ᱮᱱ ᱞᱮᱠᱟ ᱠᱟᱛᱷᱟ ᱱᱟᱦᱟᱜ᱾ ᱟᱫᱚ ᱛᱮᱦᱮᱧ ᱡᱩᱫᱤ ᱟᱹᱵᱤᱱ ᱥᱮᱨᱢᱟ ᱪᱟᱸᱫᱚ ᱵᱤᱱ ᱦᱩᱭ ᱠᱚᱜᱼᱟ, ᱮᱱᱠᱷᱟᱱ ᱟᱹᱵᱤᱱ ᱦᱚᱸ ᱵᱟᱨ ᱞᱮᱠᱟ ᱦᱚᱲ ᱠᱚ ᱱᱮᱦᱚᱨ ᱠᱮᱵᱤᱱᱟ᱾ ᱚᱠᱚᱭ ᱪᱚ ᱪᱟᱥ ᱟᱠᱟᱫ ᱠᱷᱟᱱ ᱫᱚ ᱢᱮᱱᱟᱭ, ᱢᱟᱥᱮ ᱪᱟᱸᱫᱚ ᱡᱟᱹᱯᱩᱫ ᱢᱮ, ᱢᱟᱥᱮ ᱡᱟᱹᱲᱤ ᱢᱮ, ᱪᱟᱥ ᱟᱠᱟᱫ ᱚᱱᱟ ᱦᱩᱲᱩ ᱪᱟᱣᱞᱮ ᱪᱮ ᱵᱟᱜᱟᱱ ᱵᱟᱲᱤ ᱛᱤᱧ ᱡᱤᱭᱟᱹᱲ ᱜᱚᱫᱚᱜᱼᱟ᱾ ᱟᱨ ᱚᱠᱚᱭ ᱪᱚ ᱦᱟᱸᱜ ᱪᱮᱫ ᱪᱚᱭ ᱪᱤᱠᱟᱹ ᱟᱠᱟᱫᱼᱟ, ᱦᱩᱲᱩ ᱡᱩᱫᱤ ᱛᱤᱠᱤ ᱟᱠᱟᱫ ᱠᱷᱟᱱ, ᱮ ᱪᱟᱸᱫᱚ ᱢᱟᱥᱮ ᱥᱤᱛᱩᱝ ᱢᱮ, ᱤᱧ ᱛᱤᱠᱤ ᱦᱩᱲᱩ ᱛᱤᱧ ᱵᱮᱠᱟᱨᱚᱜ ᱠᱟᱱᱟ, ᱢᱟᱥᱮᱧ ᱨᱚᱦᱚᱲ ᱞᱮᱠᱷᱟᱱ ᱛᱮᱦᱮᱧ ᱞᱮ ᱡᱚᱢ ᱠᱮᱭᱟ ᱦᱩᱱᱟᱹᱝ᱾ ᱮᱱᱠᱷᱟᱱ ᱚᱠᱚᱭᱟᱜ ᱠᱟᱛᱷᱟ ᱵᱤᱱ ᱟᱸᱡᱚᱢᱟ? ᱵᱟᱝ ᱫᱚᱵᱤᱱ ᱥᱮᱨᱢᱟ ᱠᱷᱚᱱ ᱵᱤᱱ ᱡᱟᱹᱲᱤᱭᱟ, ᱵᱟᱝ ᱫᱚ ᱱᱟᱛᱮ ᱵᱤᱱ ᱥᱤᱛᱩᱝ ᱠᱟᱜᱼᱟ, ᱚᱠᱚᱭᱟᱜ ᱠᱟᱛᱷᱟ ᱦᱚᱸ ᱵᱟᱵᱤᱱ ᱫᱚᱦᱚ ᱫᱟᱲᱮᱭᱟᱜᱼᱟ᱾ ᱟᱨ ᱡᱩᱫᱤ ᱵᱤᱱ ᱡᱟᱹᱲᱤᱭᱮᱫ ᱠᱷᱟᱱ, ᱱᱟᱹᱭ ᱡᱟᱦᱟᱸᱭ ᱪᱟᱥ ᱟᱠᱟᱫ ᱩᱱᱤᱭᱟᱜ ᱢᱚᱱᱮ ᱵᱤᱱ ᱨᱟᱹᱥᱠᱟᱹ ᱦᱚᱪᱚᱭᱮᱫᱼᱟ, ᱡᱟᱦᱟᱸᱭ ᱦᱩᱲᱩ ᱛᱟᱥᱮ ᱟᱠᱟᱫ ᱪᱟᱹᱴᱟᱹᱱᱤ ᱨᱮ ᱪᱮ ᱨᱟᱥᱛᱟ ᱨᱮ, ᱮᱱᱠᱷᱟᱱ ᱩᱱᱤᱭᱟᱜ ᱢᱚᱱᱮ ᱫᱚ ᱵᱟᱹᱲᱤᱡᱚᱜ ᱠᱟᱱᱟ, ᱪᱮᱫᱟᱜ ᱥᱮ ᱪᱟᱸᱫᱚ ᱵᱚᱸᱜᱟ ᱤᱧᱟᱹᱜ ᱠᱟᱛᱷᱟ ᱵᱟᱭ ᱟᱸᱡᱚᱢ ᱞᱮᱜᱼᱟ᱾ ᱟᱫᱚ ᱴᱷᱤᱠ ᱜᱮᱭᱟ, ᱱᱚᱝᱠᱟᱱ ᱠᱟᱛᱷᱟ ᱢᱟ ᱢᱮᱱᱟᱜ ᱟᱠᱟᱫ ᱜᱮᱭᱟ, ᱵᱩᱜᱤ ᱵᱟᱹᱲᱤᱡ ᱦᱚᱲ ᱢᱮᱱᱟᱜ ᱟᱠᱟᱫ ᱵᱚᱱᱟ, ᱡᱟᱦᱟᱸ ᱞᱮᱠᱟ ᱵᱮᱥ ᱦᱚᱲ ᱦᱚᱸ ᱢᱮᱱᱟᱜ ᱠᱚᱣᱟ, ᱵᱟᱹᱲᱤᱡ ᱦᱚᱲ ᱦᱚᱸ ᱢᱮᱱᱟᱜ ᱠᱚᱣᱟ᱾ ᱟᱫᱚ ᱡᱟᱦᱟᱸ ᱞᱮᱠᱟᱨᱮ ᱵᱩᱜᱤ ᱦᱚᱲ ᱜᱮᱵᱚ ᱰᱷᱮᱨᱚᱜᱼᱟ, ᱚᱱᱟ ᱜᱮ ᱦᱩᱱᱟᱹᱝ ᱟᱹᱞᱤᱧ ᱥᱮᱫ ᱠᱷᱚᱱ ᱞᱤᱧ ᱱᱮᱦᱚᱨᱚᱜᱼᱟ, ᱟᱨ ᱵᱩᱜᱤᱭᱟᱜ ᱜᱮ ᱡᱮᱢᱚᱱ ᱡᱤᱛᱠᱟᱹᱨᱚᱜ ᱢᱟ, ᱵᱩᱜᱤᱭᱟᱜ ᱦᱚᱨ ᱜᱮᱵᱚ ᱥᱟᱵ ᱨᱟᱠᱟᱵ ᱢᱟ᱾ ᱦᱳᱭ, ᱢᱟ ᱴᱷᱤᱠ ᱜᱮᱭᱟ᱾ ᱦᱚᱸ, ᱴᱷᱤᱠ ᱜᱮᱭᱟ, ᱢᱟ ᱜᱚᱢᱠᱮ, ᱢᱟ ᱡᱚᱦᱟᱨ ᱜᱮ᱾ ᱦᱮᱸ, ᱡᱚᱦᱟᱨ ᱜᱮ᱾